ᱟᱹᱫᱤᱵᱟᱹᱥᱤ ᱮᱠᱛᱟ ᱡᱤᱱᱫᱟᱵᱟᱫ᱾ ᱟᱹᱫᱤᱵᱟᱹᱥᱤ ᱮᱠᱛᱟ ᱡᱤᱱᱫᱟᱵᱟᱫ᱾ ᱛᱮᱦᱮᱧ ᱫᱚ ᱱᱚᱣᱟ ᱚᱧᱪᱚᱞ ᱯᱚᱨᱤᱥᱚᱫ ᱨᱮ ᱚᱠᱟ ᱫᱚ ᱟᱵᱚᱨᱮᱱ ᱥᱚᱨᱠᱟᱨ ᱜᱟᱞᱟᱛ ᱛᱟᱹᱨᱤᱠᱟ ᱛᱮ, ᱜᱟᱞᱟᱛ ᱨᱩᱯ ᱛᱮ ᱱᱚᱰᱮ ᱫᱚ ᱜᱨᱟᱢ ᱥᱚᱵᱷᱟ ᱞᱟᱹᱜᱩ ᱢᱮᱱᱟᱜᱼᱟ᱾ ᱟᱨ ᱵᱤᱱᱟᱹ ᱜᱨᱟᱢ ᱥᱚᱵᱷᱟ ᱨᱮᱭᱟᱜ ᱚᱱᱩᱢᱚᱛᱤ ᱛᱮ ᱟᱭᱟᱜ ᱢᱚᱨᱡᱤ ᱞᱮᱠᱟᱛᱮ, ᱟᱭᱟᱜ ᱢᱚᱱᱢᱟᱱᱤ ᱞᱮᱠᱟᱛᱮ ᱡᱟᱦᱟᱱᱟᱜ ᱜᱮ ᱢᱟᱱᱮ ᱱᱤᱨᱫᱮᱥ ᱟᱨ ᱟᱫᱮᱥ ᱮ ᱩᱰᱩᱠ᱾ ᱚᱱᱟ ᱤᱭᱟᱹᱛᱮ ᱟᱞᱮ ᱫᱚ ᱛᱮᱦᱮᱧ ᱫᱚ ᱚᱱᱟ ᱵᱤᱨᱩᱫᱷ ᱨᱮ ᱛᱮᱦᱮᱧ ᱫᱚ ᱱᱚᱣᱟ ᱞᱮ ᱦᱟᱛᱟᱣ ᱠᱮᱫᱟ᱾ ᱵᱷᱟᱨᱚᱛ ᱫᱤᱥᱚᱢ ᱨᱮ ᱟᱵᱚᱣᱟᱜ ᱯᱩᱛᱷᱤ ᱠᱚᱨᱮ ᱦᱚᱸ ᱚᱞ ᱟᱠᱟᱱᱟ, ᱟᱵᱚᱣᱟᱜ ᱵᱷᱟᱨᱚᱛᱤᱭᱚ ᱥᱚᱝᱵᱤᱫᱷᱟᱱ ᱨᱮᱦᱚᱸ ᱚᱞ ᱟᱠᱟᱱᱟ, SPT act ᱨᱮᱦᱚᱸ ᱚᱞ ᱟᱠᱟᱱᱟ, ᱡᱮ ᱠᱤ ᱡᱚᱛᱚ ᱠᱷᱚᱡ ᱞᱟᱦᱟ ᱫᱚ ᱱᱚᱰᱮ ᱵᱚ ᱦᱮᱡ ᱞᱮᱱ ᱠᱷᱟᱡ ᱫᱚ ᱥᱟᱱᱛᱷᱟᱞ ᱟᱹᱫᱤᱵᱟᱹᱥᱤ ᱜᱮᱠᱚ ᱦᱮᱡ᱾ ᱟᱨ ᱥᱟᱱᱛᱷᱟᱞ ᱟᱹᱫᱤᱵᱟᱹᱥᱤ ᱜᱮ ᱱᱚᱰᱮ ᱫᱚ ᱵᱤᱨ ᱵᱩᱨᱩ ᱢᱟᱜ ᱩᱯᱟᱹᱲ ᱠᱟᱛᱮ ᱱᱚᱰᱮ ᱡᱩᱢᱤ ᱡᱟᱭᱜᱟ ᱠᱚ ᱵᱮᱱᱟᱣ ᱠᱮᱫᱟ ᱟᱨ ᱟᱛᱳ ᱴᱚᱞᱟ ᱠᱚ ᱵᱮᱱᱟᱣ ᱠᱮᱫᱟ, ᱟᱹᱨᱤᱪᱟᱹᱞᱤ ᱠᱚ ᱵᱮᱱᱟᱣ ᱠᱮᱫᱟ, ᱨᱤᱛᱤ ᱨᱮᱣᱟᱡᱽ ᱠᱚ ᱵᱮᱱᱟᱣ ᱠᱮᱫᱟ᱾ ᱟᱨ ᱚᱸᱰᱮ ᱠᱷᱚᱱ ᱱᱩᱠᱩᱣᱟᱜ ᱥᱚᱝᱥᱠᱟᱨ ᱦᱩᱭᱱᱟ, ᱢᱟᱱᱣᱟ ᱠᱚ ᱰᱷᱮᱨ ᱮᱱᱟ᱾ ᱟᱨ ᱛᱮᱦᱮᱧ ᱫᱚ ᱱᱚᱰᱮ ᱥᱚᱨᱠᱟᱨ ᱟᱭᱟᱜ ᱢᱚᱱᱢᱟᱱᱤ ᱨᱩᱯ ᱛᱮ ᱡᱟᱦᱟᱱᱟᱜ ᱜᱮ ᱠᱟᱹᱢᱤᱭᱮᱫᱟ᱾ ᱚᱱᱟ ᱤᱭᱟᱹᱛᱮ ᱱᱩᱠᱩᱣᱟᱜ ᱦᱟᱹᱥᱩ ᱢᱮᱱᱟᱜᱼᱟ, ᱮᱫᱽᱨᱮ ᱢᱮᱱᱟᱜᱼᱟ᱾ ᱚᱱᱟ ᱤᱭᱟᱹ ᱛᱮᱜᱮ ᱱᱚᱣᱟ ᱛᱮᱦᱮᱧ ᱫᱚ ᱯᱟᱨᱚᱢᱯᱚᱨᱤᱠ ᱦᱟᱛᱤᱭᱟᱨ ᱟᱨ ᱟᱜᱼᱥᱟᱨ ᱠᱩᱲᱵᱤ ᱴᱮᱸᱜᱚᱡ ᱟᱱ ᱛᱮᱫᱚ ᱠᱚ ᱦᱮᱡ ᱟᱠᱟᱱᱟ᱾ ᱥᱤᱫᱟᱹ ᱠᱟᱹᱱᱦᱩ ᱥᱚᱸᱜᱮ ᱨᱮ ᱚᱠᱟ ᱫᱚ 1855 ᱨᱮ ᱚᱠᱟ ᱫᱚ ᱞᱟᱹᱲᱦᱟᱹᱭ ᱦᱩᱭ ᱞᱮᱱ, ᱚᱸᱰᱮ ᱫᱚ ᱟᱹᱫᱤᱵᱟᱹᱥᱤ ᱫᱚ ᱦᱩᱞ ᱫᱚ ᱵᱟᱠᱚ ᱡᱟᱱᱟᱢ ᱟᱠᱟᱫᱟ᱾ ᱦᱩᱞ ᱫᱚ ᱚᱸᱰᱮ ᱫᱚ ᱢᱚᱡᱽᱵᱩᱨᱟᱱ ᱠᱚ ᱡᱟᱱᱟᱢ ᱞᱮᱫᱟ᱾ ᱚᱠᱚᱭ ᱫᱚ ᱜᱟᱹᱨᱵᱷᱩ ᱢᱟᱹᱡᱷᱤ ᱛᱟᱠᱚ, ᱩᱱᱠᱩ ᱫᱚ ᱟᱝᱨᱮᱡᱽ ᱨᱮᱱ ᱥᱤᱯᱟᱦᱤ, ᱩᱱᱠᱩ ᱫᱚ ᱥᱟᱵ ᱠᱟᱛᱮ ᱵᱷᱟᱜᱚᱞᱯᱩᱨ ᱡᱮᱞ ᱠᱚ ᱤᱫᱤᱭᱮᱫ ᱠᱚ ᱛᱟᱦᱮᱱᱟ᱾ ᱟᱨ ᱩᱱᱤ ᱜᱟᱹᱨᱵᱷᱩ ᱢᱟᱹᱡᱷᱤ ᱫᱚ ᱚᱱᱟ ᱮᱫᱽᱨᱮ ᱛᱮ ᱥᱮᱸᱜᱮᱞ ᱟᱝᱜᱽᱨᱟ ᱞᱮᱠᱟᱭ ᱫᱷᱤᱯᱟᱹᱣ ᱠᱟᱱ ᱛᱟᱦᱮᱱᱟ᱾ ᱚᱱᱟ ᱤᱭᱟᱹᱛᱮ ᱥᱟᱢ ᱯᱟᱨᱜᱟᱱᱟ ᱨᱮᱱ ᱜᱚᱰᱮᱛ ᱩᱱᱠᱩ ᱫᱚ ᱵᱩᱨᱩ ᱦᱚᱨ ᱛᱮ ᱠᱩᱞ ᱠᱮᱫ ᱠᱚᱣᱟ ᱠᱚ, ᱫᱟᱹᱲ ᱟᱹᱜᱩ ᱠᱮᱫ ᱛᱮ ᱥᱤᱫᱟᱹ ᱠᱟᱹᱱᱦᱩ ᱛᱟᱹᱠᱤᱱ ᱠᱚ ᱞᱟᱹᱭᱟᱫ ᱠᱤᱱᱟᱹ᱾ ᱟᱨ ᱵᱟᱨᱦᱮᱴ ᱥᱮᱫ ᱨᱮ ᱩᱱᱠᱩ ᱫᱚᱠᱚ ᱮᱥᱮᱫ ᱠᱮᱫ ᱠᱚᱣᱟ᱾ ᱟᱨ ᱚᱸᱰᱮ ᱮᱥᱮᱫ ᱠᱟᱛᱮ ᱩᱱᱠᱩ ᱟᱝᱨᱮᱡᱽ ᱥᱤᱯᱟᱹᱦᱤ ᱴᱷᱮᱱ ᱠᱷᱚᱱ ᱩᱱᱠᱩ ᱠᱚ ᱪᱷᱟᱰᱟᱣ ᱠᱮᱫ ᱠᱚᱣᱟ᱾ ᱟᱨ ᱪᱷᱟᱰᱟᱣ ᱠᱟᱛᱮ ᱜᱟᱹᱨᱵᱷᱩ ᱢᱟᱹᱡᱷᱤ ᱫᱚ ᱚᱱᱟ ᱮᱫᱽᱨᱮ ᱛᱮ ᱥᱮᱸᱜᱮᱞ ᱟᱝᱜᱽᱨᱟ ᱞᱮᱠᱟᱭ ᱫᱷᱤᱯᱟᱹᱣ ᱠᱟᱱ ᱛᱟᱦᱮᱱᱟ᱾ ᱡᱟᱵ ᱯᱩᱞᱤᱥ ᱠᱚ ᱟᱲᱟᱜ ᱠᱟᱫᱮ ᱠᱷᱟᱡ, ᱮᱴᱟᱜ ᱦᱚᱲ ᱴᱷᱮᱡ ᱠᱟᱹᱯᱤ ᱛᱟᱦᱮᱸ ᱠᱟᱱᱟ, ᱚᱱᱟᱭ ᱨᱮᱡ ᱠᱮᱫᱮᱭᱟ᱾ ᱟᱨ ᱩᱱᱤ ᱢᱤᱫᱴᱮᱡ ᱪᱤᱞᱤ ᱫᱚᱨᱚᱜᱟ ᱪᱚᱭ ᱛᱟᱦᱮᱸ ᱠᱟᱱᱟ, ᱩᱱᱤ ᱢᱟᱜ ᱜᱚᱡ ᱠᱮᱫᱮᱭᱟ᱾ ᱱᱚᱣᱟ ᱫᱚ ᱚᱱᱟ ᱮᱫᱽᱨᱮ ᱛᱮ ᱥᱚᱨᱠᱟᱨᱟᱜ ᱵᱤᱨᱳᱫᱷ ᱨᱮ ᱛᱮᱦᱮᱧ ᱫᱚ ᱱᱚᱣᱟ ᱯᱟᱨᱚᱢᱯᱚᱨᱤᱠ ᱦᱟᱛᱤᱭᱟᱨ ᱫᱚ ᱥᱮᱞᱮᱫ᱾ ᱟᱪᱪᱷᱟ᱾ ᱛᱚ ᱵᱚ ᱧᱮᱞᱟ, ᱥᱚᱨᱠᱟᱨ ᱫᱚ ᱟᱵᱚᱨᱮᱱ ᱠᱟᱱᱟ, ᱥᱚᱨᱠᱟᱨ ᱫᱚ ᱟᱵᱚ ᱵᱚ ᱵᱮᱱᱟᱣ ᱟᱠᱟᱫᱮᱭᱟ᱾ ᱟᱵᱚ ᱵᱟᱵᱚ ᱵᱷᱳᱴᱟᱭ ᱠᱷᱟᱡ ᱥᱚᱨᱠᱟᱨ ᱵᱟᱭ ᱵᱮᱱᱟᱜᱼᱟ᱾ ᱛᱮᱦᱮᱧ ᱵᱷᱟᱨᱚᱛ ᱫᱤᱥᱚᱢ ᱨᱮ ᱵᱷᱟᱨᱚᱛᱤᱭᱚ ᱥᱚᱝᱵᱤᱫᱷᱟᱱ ᱨᱮ ᱱᱚᱰᱮ ᱩᱞᱞᱮᱠᱷ ᱢᱮᱱᱟᱜᱼᱟ ᱡᱮ ᱠᱤ ᱚᱱᱩᱥᱩᱪᱤᱛ ᱪᱷᱮᱛᱨᱚ ᱨᱮᱫᱚ ᱱᱚᱰᱮ ᱯᱚᱧᱪᱟᱭᱮᱛ ᱵᱷᱳᱴ ᱵᱟᱝ ᱦᱩᱭᱩᱜᱼᱟ, ᱞᱳᱠᱥᱚᱵᱷᱟ ᱵᱤᱫᱷᱟᱱ ᱥᱚᱵᱷᱟ ᱵᱷᱳᱴ ᱵᱟᱝ ᱦᱩᱭᱩᱜᱼᱟ᱾ ᱱᱚᱰᱮ ᱫᱚ ᱢᱟᱹᱡᱷᱤ ᱯᱟᱨᱜᱟᱱᱟ ᱠᱚᱜᱮ ᱠᱚ ᱥᱟᱨᱵᱮ ᱥᱟᱨᱵᱟ ᱠᱟᱱᱟ, ᱱᱩᱠᱩ ᱜᱮ ᱥᱚᱥᱟᱥᱚᱱ ᱯᱨᱚᱥᱟᱥᱚᱱ ᱱᱩᱠᱩ ᱜᱮᱠᱚ ᱪᱟᱞᱟᱣ ᱵᱟᱱᱟᱣᱟ, ᱱᱩᱠᱩ ᱠᱚ ᱪᱟᱞᱟᱣ ᱵᱟᱱᱟᱣᱟ᱾ ᱟᱨ ᱱᱩᱭ ᱥᱚᱨᱠᱟᱨ ᱨᱮᱱ ᱛᱤᱱᱟᱹᱜ ᱯᱚᱫᱟᱫᱷᱤᱠᱟᱨᱤ ᱠᱚ ᱱᱚᱰᱮᱱ ᱠᱚ ᱟᱹᱫᱤᱵᱟᱹᱥᱤ ᱢᱤᱰᱤᱭᱟ ᱠᱚ ᱨᱮ ᱪᱤᱱᱦᱤᱛᱮᱫ ᱠᱚᱣᱟ, ᱚᱠᱚᱭ ᱫᱚ ᱟᱹᱫᱤᱵᱟᱹᱥᱤᱭᱟᱜ ᱟᱣᱟᱡᱽ ᱠᱚ ᱩᱴᱷᱟᱹᱣᱮᱫ ᱠᱷᱟᱡ, ᱩᱱᱠᱩ ᱢᱤᱰᱤᱭᱟ ᱦᱚᱸᱭ ᱪᱤᱱᱦᱤᱛᱮᱫ ᱠᱚᱣᱟ, ᱩᱱᱠᱩ ᱜᱟᱞᱟᱛ ᱛᱟᱹᱨᱤᱠᱟ ᱛᱮ ᱩᱱᱠᱩ ᱩᱯᱚᱨ ᱨᱮ ᱠᱮᱥ ᱮ ᱴᱷᱚᱠᱟᱣ ᱦᱚᱪᱚᱭᱮᱫ ᱠᱚᱣᱟ ᱟᱨ ᱩᱱᱠᱩ ᱡᱮᱞ ᱮ ᱟᱫᱮᱨᱮᱫ ᱠᱚᱣᱟ᱾ ᱥᱟᱫᱷᱟᱨᱚᱱ ᱩᱫᱟᱦᱚᱨᱚᱱ ᱵᱚ ᱧᱮᱞᱟ, ᱦᱤᱨᱚᱱᱯᱩᱨ ᱦᱟᱹᱛᱤᱜᱟᱲ ᱨᱮᱱ ᱵᱟᱹᱵᱩ ᱴᱩᱰᱩ, ᱩᱱᱤ ᱫᱚ ᱪᱮᱫ ᱦᱚᱸ ᱵᱟᱭ ᱜᱟᱹᱞᱛᱤ ᱠᱟᱫᱟ, ᱢᱮᱱᱠᱷᱟᱱ ᱚᱸᱰᱮᱱ ᱠᱚ ᱚᱠᱚᱭ ᱫᱚᱠᱚ ᱢᱮᱛᱟᱣ ᱠᱟᱱᱟ ᱡᱟᱢᱤᱱ ᱨᱮᱱ ᱢᱟᱯᱷᱤᱭᱟ, ᱚᱠᱚᱭ ᱫᱚᱠᱚ ᱢᱮᱛᱟᱣ ᱠᱟᱱᱟ ᱫᱷᱤᱨᱤ ᱨᱮᱱ ᱢᱟᱯᱷᱤᱭᱟ, ᱚᱠᱚᱭ ᱫᱚᱠᱚ ᱢᱮᱛᱟᱣ ᱠᱚ ᱠᱟᱱᱟ ᱱᱚᱰᱮᱱ ᱠᱚ ᱫᱟᱞᱟᱞ, ᱩᱱᱠᱩ ᱫᱟᱞᱟᱞ ᱠᱚᱣᱟᱜ ᱦᱚᱛᱮ ᱛᱮ ᱩᱱᱤ ᱫᱚ ᱜᱟᱞᱟᱛ ᱠᱮᱥ ᱨᱮᱠᱚ ᱯᱷᱟᱸᱥᱟᱣ ᱟᱠᱟᱫᱮᱭᱟ, ᱵᱚᱞᱮ ᱱᱩᱭ ᱫᱚ ᱡᱟᱢᱤᱱ ᱢᱟᱯᱷᱤᱭᱟ ᱠᱚ᱾ ᱱᱩᱠᱩ ᱫᱚ ᱯᱟᱭᱥᱟ ᱨᱮᱭᱟᱜ ᱢᱟᱝ ᱮᱫ ᱠᱚ ᱛᱟᱦᱮᱱᱟ ᱟᱨ ᱵᱟᱠᱚ ᱮᱢᱚᱜ ᱠᱟᱱᱛᱮ ᱜᱚᱡᱚᱜ ᱨᱮᱭᱟᱜ ᱫᱷᱟᱢᱠᱤ ᱮᱢᱟᱜ ᱠᱚ ᱛᱟᱦᱮᱱᱟ ᱟᱨ ᱜᱚᱞᱤ ᱦᱚᱸᱭ ᱯᱷᱟᱭᱨᱤᱝ ᱞᱮᱫᱟ᱾ ᱱᱚᱣᱟ ᱫᱚ ᱵᱤᱞᱠᱩᱞ ᱜᱟᱞᱟᱛ ᱜᱮᱭᱟ᱾ ᱱᱚᱣᱟ ᱫᱚ ᱥᱚᱨᱠᱟᱨᱟᱜ ᱠᱟᱹᱢᱤ ᱠᱟᱱᱟ᱾ ᱟᱹᱫᱤᱵᱟᱹᱥᱤᱭᱟᱜ ᱟᱣᱟᱡᱽ ᱚᱠᱚᱭ ᱩᱴᱷᱟᱹᱣᱟ, ᱟᱹᱫᱤᱵᱟᱹᱥᱤᱭᱟᱜ ᱥᱟᱹᱦᱤ ᱪᱤᱡᱽ ᱚᱠᱚᱭ ᱩᱡᱟᱜᱟᱨᱟ, ᱚᱱᱟ ᱤᱭᱟᱹᱛᱮ ᱱᱩᱠᱩ ᱥᱚᱨᱠᱟᱨ ᱨᱮᱱ ᱫᱟᱞᱟᱞ, ᱱᱩᱠᱩ ᱠᱚᱫᱚ ᱠᱚ ᱪᱤᱱᱦᱤᱛᱮᱫ ᱠᱚᱣᱟ, ᱟᱵᱚᱣᱟᱜ ᱟᱣᱟᱡᱽ ᱠᱚ ᱫᱟᱵᱟᱣ ᱞᱟᱹᱜᱤᱫ ᱠᱚ ᱜᱚᱴᱟᱭᱮᱫᱟ᱾ ᱟᱢᱲᱟ ᱯᱟᱲᱟ ᱨᱮᱭᱟᱜ, ᱪᱮᱫ ᱠᱚ ᱢᱮᱛᱟᱜ ᱠᱟᱱᱟ, ᱪᱮᱫ ᱟᱛᱳ? ᱦᱮᱸ? ᱵᱟᱝ, ᱵᱟᱝ, ᱟᱛᱳ ᱧᱩᱛᱩᱢ ᱦᱤᱲᱤᱧ ᱠᱟᱫᱟ᱾ ᱚᱸᱰᱮᱱᱟᱜ ᱡᱩᱢᱤ ᱨᱮᱭᱟᱜ ᱵᱤᱪᱟᱹᱨ ᱛᱟᱦᱮᱸ ᱠᱟᱱᱟ, ᱚᱱᱟ ᱡᱩᱢᱤ ᱨᱮᱭᱟᱜ ᱵᱤᱪᱟᱹᱨ ᱨᱮ ᱚᱸᱰᱮᱱᱤᱡ ᱢᱟᱹᱡᱷᱤ ᱦᱟᱲᱟᱢ ᱫᱚ ᱫᱟᱞ ᱦᱚᱸ ᱵᱟᱠᱚ ᱫᱟᱞ ᱠᱟᱫᱮᱭᱟ, ᱟᱨ ᱵᱤᱱᱟᱹ ᱫᱟᱞ ᱛᱮ ᱩᱱᱤ ᱢᱟᱹᱡᱷᱤ ᱦᱟᱲᱟᱢ ᱫᱟᱞᱟᱞ ᱦᱚᱛᱮ ᱛᱮᱠᱚ ᱠᱮᱥ ᱦᱚᱪᱚ ᱠᱟᱫᱮᱭᱟ᱾ ᱚᱱᱟᱨᱮ ᱯᱟᱨᱜᱟᱱᱟ ᱠᱚᱦᱚᱸ ᱠᱚ ᱡᱮᱞ ᱠᱟᱜ ᱠᱚᱣᱟ, ᱚᱱᱟᱨᱮ ᱢᱟᱹᱡᱷᱤ ᱠᱚᱣᱟᱜ ᱦᱚᱸ ᱧᱩᱛᱩᱢ ᱢᱮᱱᱟᱜᱼᱟ᱾ ᱱᱚᱣᱟ ᱫᱚ ᱥᱚᱨᱠᱟᱨ ᱟᱵᱚ ᱥᱚᱸᱜᱮ ᱟᱹᱰᱤ ᱜᱟᱞᱟᱛ ᱨᱩᱯ ᱛᱮᱭ ᱠᱟᱹᱢᱤᱭᱮᱫᱟ᱾ ᱚᱱᱟ ᱤᱭᱟᱹᱛᱮ ᱥᱚᱨᱠᱟᱨ ᱟᱞᱮ ᱱᱚᱣᱟ ᱵᱷᱤᱲ ᱩᱫᱩᱜ ᱠᱟᱛᱮ ᱪᱮᱛᱟᱣᱱᱤ ᱞᱮ ᱮᱢᱟᱭ ᱠᱟᱱᱟ᱾ ᱟᱜᱟᱨ ᱥᱚᱨᱠᱟᱨ ᱟᱭᱟᱜ ᱨᱟᱣᱟᱭᱟ ᱵᱟᱭ ᱥᱩᱫᱷᱟᱹᱨ ᱠᱷᱟᱱ, ᱛᱚ ᱦᱤᱡᱩᱜ ᱠᱟᱱ ᱫᱤᱱ ᱨᱮ ᱥᱟᱹᱨᱫᱤ ᱠᱚ ᱮᱢ᱾ ᱟᱪᱪᱷᱟ᱾